ᱛᱚ ᱦᱟᱭ ᱮᱵᱷᱨᱤᱣᱟᱱ, ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱮᱦᱮᱧ ᱫᱚ ᱛᱤᱠᱤᱱ ᱛᱤᱠᱤᱱ ᱢᱚᱦᱰᱟᱣ ᱠᱟᱱ ᱞᱮ ᱚᱱᱛᱮ ᱱᱟᱱᱟ ᱛᱟᱠᱚ ᱚᱲᱟᱜ ᱥᱮᱫ, ᱪᱤᱞᱤ ᱠᱚ ᱢᱮᱛᱟ ᱠᱚᱣᱟ ᱩᱱᱠᱩ, ᱨᱚᱠᱚᱡ ᱦᱟᱞᱟᱝ ᱢᱮᱱᱛᱮ ᱞᱮ ᱪᱟᱞᱟᱜ ᱠᱟᱱᱟ᱾ ᱟᱨ ᱜᱟᱰᱟ ᱰᱟᱹᱵᱽᱨᱟᱹ ᱦᱚᱸ᱾ ᱛᱚ ᱜᱤᱫᱽᱨᱟᱹ ᱢᱟ ᱯᱩᱨᱟᱹ ᱠᱚ ᱟᱠᱵᱟᱠᱟᱣ ᱪᱟᱵᱟᱣ ᱠᱟᱱᱟ᱾ ᱱᱚᱜᱼᱚᱭ ᱵᱟᱹᱵᱩ ᱫᱚ ᱯᱩᱨᱟᱹ ᱚᱱᱟ ᱥᱩᱭᱢᱤᱝ ᱣᱟᱞᱟ ᱤᱭᱟᱹ ᱠᱚ ᱟᱹᱜᱩ ᱟᱠᱟᱫ ᱛᱟᱭᱟ, ᱚᱱᱟ ᱛᱤ ᱠᱚ ᱠᱷᱩᱞᱟᱹᱣ, ᱛᱤ ᱦᱚᱨᱚᱜ ᱣᱟᱞᱟ᱾ ᱟᱨ ᱟᱠᱵᱟᱠᱟᱣ ᱪᱟᱵᱟᱣ ᱠᱟᱱᱟ ᱢᱟᱢᱩᱭ ᱤᱫᱤ ᱞᱮ ᱞᱟᱹᱜᱤᱫ᱾ ᱟᱨ ᱦᱮᱡ ᱜᱮ ᱵᱟᱭ ᱦᱤᱡᱩᱜ ᱠᱟᱱᱟ ᱢᱟᱢᱩ, ᱛᱤᱨᱮ ᱪᱚ ᱦᱤᱡᱩᱜ᱾ ᱛᱚ ᱚᱱᱟᱛᱮ ᱫᱩᱣᱟᱹᱨ ᱦᱚᱸᱞᱮ ᱥᱤᱧ ᱴᱷᱤᱠ ᱠᱟᱜᱼᱟ, ᱵᱟᱨᱦᱮ ᱞᱮ ᱩᱰᱩᱠ ᱴᱷᱤᱠ ᱠᱟᱱᱟ, ᱛᱟᱠᱤ ᱩᱱᱠᱩ ᱠᱚ ᱦᱤᱡᱩᱜᱼᱟ ᱟᱨ ᱥᱤᱫᱷᱟᱹ ᱞᱮ ᱫᱮᱡᱚᱜᱼᱟ ᱟᱨ ᱞᱮ ᱪᱟᱞᱟᱜᱼᱟ᱾ ᱛᱚ ᱞᱟᱦᱟ ᱞᱮ ᱩᱰᱩᱠ ᱴᱷᱤᱠ ᱠᱚᱜ ᱠᱟᱱᱟ᱾ ᱡᱤᱢᱤ ᱫᱚ ᱥᱠᱩᱴᱤ ᱛᱮᱢ ᱤᱫᱤ ᱵᱚᱱᱟ? ᱵᱟᱵᱚ ᱟᱫᱮᱨ ᱦᱚᱴᱚ ᱠᱟᱜᱼᱟ᱾ ᱢᱟ ᱡᱤᱢᱤ, ᱥᱴᱟᱨᱴ ᱢᱮ᱾ चाबी नहीं है तो कैसे चलेगा? ᱡᱤᱢᱤ ᱠᱟᱹᱴᱤᱡ ᱟᱹᱲᱤᱥ ᱠᱟᱱᱟᱭ᱾ ᱛᱚ ᱯᱷᱟᱭᱱᱟᱞᱤ ᱜᱚᱜᱚ ᱛᱟᱠᱚ ᱠᱚ ᱦᱮᱡ ᱮᱱᱟ, ᱣᱮᱴ ᱛᱷᱟᱠᱟᱣ ᱠᱟᱱ ᱛᱟᱦᱮᱸ ᱞᱮ, ᱜᱤᱫᱽᱨᱟᱹ ᱠᱚ ᱟᱠᱵᱟᱠᱟᱣ ᱪᱟᱵᱟᱣ ᱠᱟᱱ ᱛᱟᱦᱮᱱᱟ᱾ ᱟᱨ ᱦᱮᱡ ᱵᱟᱠᱚ ᱦᱤᱡᱩᱜ ᱠᱟᱱ ᱛᱟᱦᱮᱱᱟ ᱠᱚ, ᱦᱮᱡ ᱱᱟᱠᱚ ᱦᱮᱞᱮᱱᱟ ᱠᱷᱟᱱᱰᱚ ᱠᱩᱲᱤ᱾ ᱦᱳᱭ, ᱰᱟᱴᱟ ᱜᱮ ᱩᱫᱩᱜ ᱜᱚᱫ ᱠᱮᱫᱟ᱾ ᱟᱨ ᱱᱤᱛᱚᱜ ᱫᱚᱞᱮ ᱢᱚᱦᱰᱟᱭᱮᱱᱟ᱾ ᱟᱨ ᱜᱤᱫᱽᱨᱟᱹ ᱟᱠᱵᱟᱠᱟᱣ ᱪᱟᱵᱟᱣ ᱠᱟᱱ ᱛᱟᱦᱮᱱᱟ᱾ ᱥᱮ ᱞᱟᱦᱟᱛᱮ ᱱᱟᱱᱟ ᱛᱟᱠᱚ ᱟᱛᱳ ᱨᱮ ᱱᱚᱜᱼᱚ ᱱᱚᱝᱠᱟ ᱜᱮ ᱯᱩᱨᱟᱹ ᱟᱡᱛᱮ ᱵᱷᱚᱠ ᱵᱷᱚᱠᱚᱜ ᱠᱟᱱ ᱛᱟᱦᱮᱸᱫ᱾ ᱞᱟᱦᱟᱛᱮ ᱢᱟ ᱪᱟᱯᱟ ᱠᱚᱞ ᱦᱚᱸ ᱵᱟᱠᱚ ᱞᱟᱜᱟᱣ ᱠᱟᱫ ᱛᱟᱦᱮᱸᱫ ᱛᱚ, ᱚᱱᱮ ᱚᱱᱠᱟ ᱫᱟᱜ ᱰᱩᱢᱟᱜ ᱵᱟᱝ, ᱱᱮᱛᱟᱨ ᱫᱚᱠᱚ ᱞᱟᱜᱟᱣ ᱠᱟᱫᱟ ᱚᱱᱮ ᱵᱤᱡᱽᱞᱤ ᱯᱟᱥᱮᱡ᱾ ᱛᱚ ᱦᱮᱡ ᱱᱟᱞᱮ ᱯᱷᱟᱭᱱᱟᱞᱤ ᱱᱟᱱᱟ ᱛᱟᱠᱚ ᱚᱲᱟᱜ᱾ ᱟᱠᱵᱟᱠᱟᱣ ᱪᱟᱵᱟᱣ ᱠᱟᱱ ᱛᱟᱦᱮᱸ ᱞᱮ, ᱛᱤᱨᱮ ᱵᱚ ᱥᱮᱴᱮᱨᱚᱜᱼᱟ᱾ ᱟᱨ ᱡᱟᱹᱥᱛᱤ ᱵᱮᱥᱤ ᱥᱚᱢᱚᱭ ᱵᱟᱝ ᱞᱟᱜᱟᱣ ᱞᱮᱱᱟ, ᱟᱫᱷᱟ ᱜᱷᱚᱱᱴᱟ ᱨᱮᱜᱮ ᱞᱮ ᱛᱤᱭᱟᱹᱜ ᱠᱮᱫᱟ᱾ ᱟᱞᱮ ᱢᱮᱱᱫᱟ ᱛᱤᱨᱮᱵᱚ ᱛᱤᱭᱟᱹᱜᱟ, ᱛᱤᱨᱮ ᱨᱚᱠᱚᱡ ᱦᱟᱞᱟᱝ ᱪᱟᱞᱟᱜ ᱦᱩᱭᱩᱜᱼᱟ, ᱚᱱᱟ ᱞᱟᱹᱜᱤᱫ ᱞᱮ ᱟᱠᱵᱟᱠᱟᱣ ᱠᱟᱱ ᱛᱟᱦᱮᱱᱟ᱾ ᱪᱟᱞᱟᱜ ᱟᱹᱨᱩᱵᱚᱜ ᱠᱟᱱᱟ ᱠᱚ᱾ बाथरूम बन गया यहाँ नानी का। हाँ, चलो। बैठो। ᱱᱤᱛᱚᱜ ᱮᱱᱟ ᱱᱟᱱᱟ ᱜᱮ ᱮᱢ ᱠᱟᱜ ᱢᱮᱭᱟ ᱥᱮ? ᱱᱩᱠᱩ ᱫᱚᱠᱚ ᱫᱟᱬᱟ ᱵᱟᱲᱟᱭ ᱠᱟᱱᱟ᱾ ᱮᱭ ᱵᱟᱹᱵᱩ, ᱰᱚᱵᱚᱜ ᱯᱮ᱾ ᱨᱮᱭᱟᱲ ᱜᱮ ᱟᱹᱭᱠᱟᱹᱜ ᱠᱟᱱᱟ, ᱦᱮᱸ᱾ ᱢᱚᱡᱽ ᱜᱮ ᱟᱹᱭᱠᱟᱹᱜ ᱠᱟᱱᱟ᱾ ᱦᱮᱸ, ᱱᱚᱰᱮ ᱜᱮ ᱪᱮᱫ ᱞᱮᱠᱟ? ᱟᱢ ᱰᱷᱮᱨ ᱫᱚ ᱵᱟᱝ ᱥᱩᱠ ᱵᱟᱲᱟᱜᱼᱟ ᱵᱟᱝ? ᱢᱮᱱᱫᱟᱞᱤᱧ, ᱛᱤᱨᱮ ᱠᱚ ᱦᱤᱡᱩᱜᱼᱟ ᱟᱫᱚ? ᱟᱞᱮ ᱦᱚᱸᱞᱮ ᱵᱟᱜᱟᱣ ᱪᱟᱵᱟ ᱠᱟᱱᱟ, ᱱᱩᱠᱩ ᱵᱟᱠᱚ ᱦᱤᱡᱩᱜ ᱠᱟᱱ ᱛᱮ ᱤᱭᱟᱹ ᱛᱤᱨᱮ ᱠᱚ ᱦᱤᱡᱩᱜᱼᱟ? ᱪᱟᱞᱟᱜ ᱠᱟᱱᱟ ᱟᱨ ᱩᱱᱠᱩ ᱤᱭᱟᱹ ᱦᱚᱲ ᱦᱚᱸᱠᱚ ᱦᱤᱡᱩᱜ ᱠᱟᱱᱟ᱾ ᱚᱠᱚᱭ ᱵᱟᱨ ᱦᱚᱲ ᱵᱚᱞᱮ? ᱵᱟᱹᱵᱩ ᱫᱚ ᱚᱱᱠᱟᱭ ᱟᱸᱠᱵᱟᱠᱟᱜ ᱠᱟᱱ ᱛᱟᱞᱮᱭᱟ ᱱᱩᱭ ᱮᱠᱫᱚᱢ᱾ ᱪᱮᱫ ᱤᱧ ᱞᱟᱹᱭᱟ, ᱱᱤᱛᱚᱜ ᱜᱮ ᱠᱮᱢᱨᱟᱧ ᱚᱱ ᱠᱮᱫ ᱠᱷᱟᱱᱮ ᱛᱷᱤᱨ ᱮᱱᱟ᱾ ᱟᱸᱠᱵᱟᱠᱟᱣ ᱪᱟᱵᱟᱣ ᱠᱟᱱᱟᱭ ᱵᱟᱹᱵᱩ ᱠᱚᱲᱟ ᱛᱟᱞᱮ᱾ ᱛᱤᱨᱮ ᱪᱟᱞᱟᱜ ᱟᱵᱚᱱ? ᱦᱟᱱᱟᱴᱟᱜ ᱛᱚ ᱤᱭᱟᱹ ᱜᱮ ᱞᱚᱥᱚᱫ ᱜᱮᱭᱟ, ᱪᱮᱛᱟᱱ ᱨᱮᱱᱟᱜ ᱫᱚ, ᱟᱫᱚ ᱞᱟᱛᱟᱨ ᱨᱮ ᱢᱟᱱᱮ ᱱᱚᱣᱟ ᱫᱚ ᱫᱷᱤᱨᱤ ᱜᱮᱭᱟ, ᱱᱚᱣᱟ ᱜᱤᱛᱤᱞ ᱢᱮᱱᱟᱜᱼᱟ᱾ ᱦᱚᱨᱚᱜ ᱢᱮ ᱫᱩ, ᱚᱱᱟ ᱦᱚᱨᱚᱜ ᱠᱟᱛᱮᱢ ᱚᱣᱟᱨ ᱠᱚᱣᱟ? मम्मी, गिर गया पानी। ᱟᱪᱪᱷᱟ, ᱠᱳᱭ ᱵᱟᱛ ᱱᱟᱦᱤ᱾ मम्मी दीदी, पानी गिर गया। ᱵᱟᱲᱜᱮ ᱥᱮᱫ ᱵᱩᱰᱩ ᱦᱟᱛᱟᱲᱚᱜᱼᱟ᱾ ᱫᱮᱞᱟ ᱛᱚ, ᱯᱷᱟᱭᱱᱟᱞᱤ ᱱᱤᱛᱚᱜ ᱫᱚᱞᱮ ᱪᱟᱞᱟᱜ ᱠᱟᱱᱟ ᱨᱚᱠᱚᱡ ᱦᱟᱞᱟᱝ᱾ ᱟᱨ ᱯᱩᱨᱟᱹ ᱜᱟᱰᱟ ᱛᱮ ᱵᱮᱜᱽ ᱜᱚᱜ ᱟᱱ ᱠᱟᱛᱮ ᱠᱚ ᱪᱟᱞᱟᱜ ᱠᱟᱱᱟ ᱱᱩᱠᱩ ᱫᱚ᱾ मम्मी, उधर साइड ज्यादा पानी है। ᱦᱮᱸ᱾ इधर साइड कम। ᱦᱮᱸ᱾ ᱦᱤᱡᱩᱜ ᱛᱟᱵᱚᱱ ᱯᱮ, ᱫᱮᱞᱟ᱾ ᱤᱧ ᱧᱮᱞ ᱟᱠᱟᱫ ᱞᱮᱠᱟᱧ ᱞᱟᱦᱟᱣ ᱠᱟᱱᱟ᱾ ᱛᱚ ᱪᱟᱞᱟᱣ ᱞᱮᱱ ᱜᱮᱞᱮ, ᱟᱹᱰᱤ ᱞᱮ ᱨᱟᱹᱥᱠᱟᱹ ᱠᱟᱱᱟ᱾ ᱛᱤᱱᱟᱹᱜ ᱦᱟᱸᱜ ᱞᱮ ᱦᱟᱞᱟᱝ ᱮᱫ ᱠᱟᱱᱟ ᱠᱚ ᱜᱤᱫᱽᱨᱟᱹ, ᱰᱟᱹᱵᱽᱨᱟᱹᱜ ᱵᱤᱥᱮᱥ ᱫᱚ ᱰᱟᱹᱵᱽᱨᱟᱹᱜ ᱥᱟᱱᱟᱭᱮᱫ ᱠᱚᱣᱟ᱾ ᱚᱱᱟ ᱜᱳᱯᱤ ᱠᱟᱱᱫᱟᱨᱤ ᱜᱟᱰᱟ ᱞᱮ ᱪᱟᱞᱟᱣ ᱞᱮᱱᱟ ᱥᱮᱛᱟᱜ ᱥᱮᱫ ᱛᱮ, ᱚᱱᱛᱮ ᱢᱟ ᱯᱩᱨᱟᱹ ᱮᱠᱫᱚᱢ ᱛᱷᱚᱲᱟ ᱛᱷᱚᱲᱟ ᱫᱟᱜ᱾ ᱟᱨ थैला के लिए पहनती ना, पूरा गिर ही जाती है। ᱚᱠᱟᱭᱱᱟ ᱢᱟᱥᱤ? ᱱᱤᱛ ᱠᱷᱚᱡ ᱜᱮ ᱞᱟᱸᱜᱟ ᱢᱮᱫ ᱦᱟᱹᱥᱩ᱾ ᱪᱮᱫ ᱦᱩᱭᱩᱜ ᱠᱟᱱᱟ? ᱵᱚᱞ ᱮᱱᱮᱡ? ᱥᱤᱛᱩᱝ ᱟᱹᱦᱤᱞ᱾ ᱟᱨ ᱚᱱᱟ ᱠᱚᱨᱮ ᱯᱩᱨᱟᱹ ᱠᱚ ᱪᱟᱥᱟᱣ ᱠᱟᱜᱼᱟ, ᱵᱟᱠᱚ ᱤᱭᱟᱹ ᱠᱟᱜᱼᱟ, ᱜᱮᱫ ᱠᱟᱜᱼᱟ᱾ ᱯᱩᱨᱟᱹ ᱠᱚ ᱪᱟᱥᱮᱫ ᱠᱟᱱᱟ ᱚᱱᱛᱮ ᱦᱚᱸ ᱨᱟᱦᱮᱲ᱾ ᱜᱤᱫᱽᱨᱟᱹ ᱛᱟᱠᱚ ᱞᱟᱦᱟ ᱠᱟᱱᱟ, ᱜᱟᱰᱟ ᱧᱮᱞ ᱛᱮᱠᱚ ᱟᱠᱵᱟᱠᱟᱣ ᱪᱟᱵᱟᱭᱮᱱᱟ ᱡᱟᱹᱱᱤᱡ᱾ ᱚᱠᱟ ᱥᱮᱫ ᱤᱫᱤᱭᱮᱫ ᱵᱚᱱᱟ ᱱᱟᱠᱚ ᱵᱟᱝ ᱫᱚ? ᱩᱠᱩᱨ ᱠᱚ? ᱵᱟᱵᱟ ᱨᱮ, ᱟᱹᱰᱤ ᱠᱷᱟᱛᱟᱨᱱᱟᱠ, ᱯᱩᱨᱟᱹ ᱠᱚ ᱚᱣᱟᱨᱮᱫ ᱠᱚ ᱦᱚᱲ ᱦᱟᱹᱱᱠᱩ᱾ ᱩᱱᱠᱩ ᱚᱣᱟᱨᱮᱫ ᱠᱚᱣᱟ ᱠᱚ, ᱱᱤᱠᱩ ᱢᱟ ᱠᱚᱢ ᱜᱮ, ᱞᱟᱹᱭᱮᱫ ᱠᱟᱱᱟᱭ ᱥᱮ ᱠᱩᱢᱟᱹᱝ, ᱚᱣᱟᱨ ᱤᱫᱤ ᱠᱮᱫ ᱠᱚᱣᱟ ᱠᱚ ᱟᱨ ᱮᱱᱟᱱ ᱠᱚᱨᱮ ᱦᱚᱲ᱾ ᱱᱤᱛᱚᱜ ᱵᱟᱹᱞᱴᱤᱱ ᱵᱟᱹᱞᱴᱤᱱ ᱠᱚ ᱚᱣᱟᱨᱮᱫ ᱠᱚᱣᱟ ᱤᱭᱟᱹ ᱨᱚᱠᱚᱡ᱾ ᱱᱚᱣᱟ ᱟᱹᱛᱩ ᱨᱮᱱ ᱦᱚᱲ ᱫᱚ ᱟᱹᱰᱤ ᱢᱚᱡᱽ, ᱮᱠᱫᱚᱢ ᱯᱟᱥ ᱨᱮᱜᱮ ᱚᱲᱟᱜ᱾ ᱟᱨ ᱱᱚᱜᱼᱚᱭ ᱜᱟᱰᱟ, ᱛᱚ ᱡᱟᱵ ᱜᱮ ᱡᱚᱢ ᱥᱟᱱᱟ ᱠᱚᱣᱟ, ᱦᱤᱡᱩᱜ ᱟᱠᱚ, ᱦᱟᱞᱟᱝ ᱤᱫᱤ ᱠᱚᱣᱟ ᱠᱚ ᱟᱨ ᱠᱚ ᱩᱛᱩ ᱠᱚᱣᱟ᱾ ᱯᱷᱨᱮᱥ ᱯᱷᱨᱮᱥ, ᱛᱟᱡᱟ ᱛᱟᱡᱟ᱾ ᱱᱤᱛᱚᱜ ᱫᱚ ᱚᱱᱟ ᱚᱲᱟᱜ ᱯᱷᱮᱰ ᱨᱮᱦᱚᱸ ᱦᱮᱱᱟᱜ ᱜᱮᱭᱟ, ᱛᱚ ᱚᱱᱛᱮ ᱫᱚ ᱩᱱᱟᱹᱜ ᱯᱟᱥᱮᱡ ᱵᱟᱹᱱᱩᱜ ᱠᱚᱣᱟ, ᱚᱱᱟᱛᱮ ᱱᱚᱛᱮ ᱟᱹᱜᱩ ᱠᱮᱫ ᱞᱮᱭᱟ ᱠᱩᱢᱟᱹᱝ᱾ ᱩᱱᱠᱩ ᱚᱱᱟ ᱠᱚᱨᱮ ᱦᱚᱲ ᱠᱚ ᱦᱟᱞᱟᱝ ᱠᱟᱱᱟ, ᱩᱱᱠᱩ ᱯᱩᱨᱟᱹ ᱦᱚᱲ ᱠᱚ ᱦᱮᱡ ᱟᱠᱟᱱᱟ᱾ ᱟᱨᱦᱚᱸ ᱦᱟᱱᱛᱮ ᱠᱷᱚᱡ ᱦᱚᱸᱞᱮ ᱧᱮᱞ ᱟᱹᱜᱩ ᱠᱮᱫ ᱠᱚᱣᱟ, ᱩᱱᱠᱩ ᱮᱠᱫᱚᱢ ᱡᱷᱚᱞᱟ ᱡᱷᱚᱞᱟ ᱠᱚ ᱦᱟᱞᱟᱝ ᱤᱫᱤᱭᱮᱫ ᱠᱚᱣᱟ᱾ ᱩᱱᱠᱩ ᱦᱟᱱᱟ ᱠᱚᱨᱮ ᱟᱭᱢᱟ ᱰᱷᱮᱨ ᱦᱚᱲ᱾ ᱛᱚ ᱱᱤᱛᱚᱜ ᱫᱚᱞᱮ ᱦᱮᱡ ᱛᱤᱭᱳᱜ ᱠᱮᱫᱟ ᱜᱟᱰᱟ, ᱟᱨ ᱠᱩᱢᱟᱹᱝ ᱫᱚ ᱱᱚᱣᱟ ᱪᱮᱛᱟᱱ ᱱᱟᱠᱷᱟ ᱟᱹᱜᱩ ᱠᱮᱫ ᱞᱮᱭᱟ, ᱪᱮᱠ ᱰᱮᱢ ᱱᱚᱣᱟ ᱠᱚ ᱵᱮᱱᱟᱣ ᱠᱟᱜ ᱱᱚᱜᱼᱚᱭ᱾ ᱥᱮ ᱪᱮᱫ ᱰᱮᱢ ᱠᱟᱱᱟ, ᱤᱧ ᱫᱚ ᱵᱟᱹᱧ ᱵᱟᱲᱟᱭᱟ ᱵᱟ ᱪᱮᱫ ᱚᱱᱟ ᱫᱚ᱾ ᱟᱫᱚ ᱱᱚᱣᱟ ᱱᱟᱠᱷᱟ ᱨᱮ ᱫᱟᱜ ᱠᱚᱢ ᱜᱮᱭᱟ, ᱱᱚᱸᱰᱮ ᱞᱮ ᱚᱣᱟᱨ ᱞᱮᱜᱟ ᱠᱚᱣᱟ ᱤᱭᱟᱹ ᱨᱚᱠᱚᱡ, ᱛᱤᱱᱟᱹᱜ ᱦᱟᱹᱠᱩ ᱧᱟᱢᱚᱜᱼᱟ᱾ ᱟᱨ ᱱᱩᱠᱩ ᱜᱤᱫᱽᱨᱟᱹ ᱡᱷᱟᱝᱨᱩ ᱯᱟᱝᱨᱩ ᱡᱚᱛᱚ ᱞᱮ ᱦᱮᱡ ᱠᱟᱱᱟ᱾ ᱡᱚᱛᱚ ᱯᱩᱨᱟᱹ ᱚᱣᱟᱨ ᱥᱟᱱᱟ ᱠᱟᱜ ᱞᱮᱭᱟ᱾ ᱟᱨ ᱦᱟᱹᱛᱤ ᱫᱚ ᱯᱩᱨᱟᱹ ᱟᱜ ᱵᱟᱜᱟᱣ ᱮᱠᱫᱚᱢ ᱡᱳᱥ ᱠᱮ ᱥᱟᱛ ᱩᱱᱤ ᱢᱩᱸᱰᱷᱟᱣ ᱠᱟᱫᱟ ᱪᱟᱴᱠᱤ ᱦᱚᱨᱚᱜ ᱠᱟᱛᱮ᱾ ᱫᱩᱫᱩ ᱵᱚᱞᱚ ᱢᱮ, ᱵᱚᱞᱚ ᱢᱮ᱾ हम लोग उधर जाएंगे। हाँ, उधर जाएंगे, इसके बाद नहा के। यहाँ पे नहाने, यहाँ केवल मछली। हम लोग हाँ, रकोज पकड़ेंगे। और वहाँ पे नहाएंगे। हाँ, उधर नहाएंगे, एंजॉय करेंगे उधर। चलो। अरे, पकड़। ᱯᱞᱟᱥᱴᱤᱠ जा रहा है, कहाँ दी ᱧᱟᱢ ᱠᱮᱫᱮᱭᱟ, ᱩᱫᱽᱜᱷᱟᱴᱚᱱ ᱦᱩᱭᱱᱟ᱾ ᱡᱷᱤᱱᱩᱠ᱾ हम ला रहे हैं झिनुक। अरे, ये तो यहाँ पे ज्यादा है लेवल। ᱡᱚᱛᱚ ᱦᱚᱲ ᱠᱚ ᱤᱸᱜᱩ ᱠᱟᱱᱟ, ᱟᱹᱭᱠᱟᱹᱜ ᱠᱟᱱᱟ ᱦᱟᱹᱠᱩ ᱠᱚ ᱜᱚᱡ ᱠᱟᱜ ᱠᱚᱣᱟ ᱛᱮᱦᱮᱧ ᱫᱚ, ᱫᱟᱜ ᱵᱟᱠᱚ ᱧᱟᱢᱚᱜ ᱠᱟᱱᱟ᱾ ᱦᱟᱹᱠᱩᱢ ᱧᱟᱢ ᱠᱟᱫᱮᱭᱟ? हाँ? किसको मिला? हाँ, उधर नहीं, अभी रुको, बात करो। हाँ? हेलेना को भी, तुम भी ढूंढो बेटा। मम्मी, हम लोग उधर नहाएंगे। हाँ, हाँ, उधर नहाएंगे। पक्का? पक्का, इधर में मछली मारा है ना, देखो पानी कैसे गंदा हो गया पूरा। मम्मी, हम लोग उधर पे नहाएंगे, हाँ? ᱢᱚᱥᱤ ᱮᱱᱴᱨᱤ ᱦᱩᱭᱩᱜ ᱠᱟᱱᱟ ᱱᱤᱛᱚᱜ ᱫᱚ᱾ खतरनाक, खतरनाक उठाने वाली। खतरनाक उठाने वाली। सूरज मौसी, हमको बाकी दो। अरे वो तुम चुन के रख। दो, दो मौसी, वो प्लास्टिक मम्मी को दे। अरे हमको बाकी दो, वो प्लास्टिक। हाँ, महेश्वर दीदी का भी हो गया एक ठो। ᱢᱚᱡᱟ ᱟᱹᱭᱠᱟᱹᱜᱼᱟ᱾ ᱮ, ᱦᱮᱸᱫᱮ ᱦᱮᱞᱮᱱᱟ, ᱟᱢ ᱢᱟ ᱠᱷᱟᱹᱞᱤᱢ ᱡᱚᱵᱮᱭ ᱠᱟᱱ᱾ ᱟᱨ ᱱᱤᱭᱟᱹ ᱨᱮ ᱜᱚᱜᱚ ᱦᱚᱸ, ᱦᱟᱱᱛᱮ ᱨᱮ ᱢᱟᱢᱩ ᱟᱨ ᱠᱩᱢᱟᱹᱝ᱾ ᱠᱩᱲᱤ᱾ ᱠᱟᱹᱴᱤᱡ, ᱠᱟᱹᱴᱤᱡ᱾ ᱵᱟᱹᱵᱩ, ᱵᱟᱹᱞᱴᱤ ᱨᱮᱢ ᱟᱫ ᱦᱚᱪᱚᱭ ᱛᱟᱵᱚᱱᱟ᱾ ᱜᱚᱜᱚ ᱦᱚᱸᱭ ᱧᱟᱢ ᱠᱮᱫ ᱠᱚᱣᱟ ᱢᱤᱫᱴᱮᱡ, ᱤᱧ ᱫᱚ ᱠᱚᱭᱚᱜ ᱵᱟᱲᱟᱭ ᱠᱚᱣᱟ, ᱵᱟᱹᱧ ᱧᱟᱢᱮᱫ ᱠᱚᱣᱟ᱾ ᱤᱭᱟᱹ ᱨᱮ ᱵᱚᱨᱚᱝ, ᱚᱱᱟ ᱜᱩᱯᱤ ᱠᱟᱸᱫᱚᱨ ᱜᱟᱰᱟ ᱨᱮ ᱵᱚᱨᱚᱝ ᱠᱚ ᱧᱟᱢᱚᱜᱼᱟ᱾ ᱦᱮᱸ, ᱚᱸᱰᱮ ᱦᱚᱸ ᱱᱤᱨᱟᱹ ᱤᱭᱟᱹ ᱜᱮ᱾ ᱫᱟᱜ ᱵᱟᱹᱱᱩᱜ᱾ ᱧᱟᱢ ᱦᱚᱸ ᱵᱟᱞᱮ ᱧᱟᱢᱮᱫ ᱠᱚᱣᱟ ᱟᱞᱮ ᱢᱟ᱾ ᱦᱮᱸ? ᱦᱮᱸ, ᱦᱮᱸ, ᱦᱮᱸ᱾ ᱟᱵᱚ ᱫᱚ ᱦᱟᱞᱟᱝ ᱵᱷᱟᱜᱟᱣ ᱠᱟᱛᱮ ᱵᱚ ᱦᱮᱡ ᱟᱠᱟᱱᱟ, ᱥᱮᱛᱟᱜ ᱵᱮᱞᱟ ᱠᱚ ᱧᱟᱢᱚᱜᱼᱟ ᱥᱮ? ᱥᱮᱛᱟᱜ ᱨᱮᱫᱚ ᱠᱚ ᱨᱟᱠᱟᱵ ᱠᱚᱜᱼᱟ᱾ ᱦᱮᱸ, ᱟᱵᱚ ᱢᱟ ᱱᱤᱛᱚᱜ ᱵᱚ ᱦᱮᱡ ᱟᱠᱟᱱᱟ᱾ ᱦᱳᱭ, ᱭᱟ, ᱱᱚᱣᱟ ᱢᱳᱵᱟᱭᱤᱞ ᱤᱫᱤ ᱠᱟᱜ ᱢᱮᱥᱮ᱾ ᱚᱱᱟ ᱫᱟᱜ ᱫᱟᱜ ᱛᱮᱫᱚ ᱮᱱᱛᱮᱫ ᱨᱮᱫᱚᱢ ᱪᱟᱞᱟᱜᱼᱟ ᱵᱟᱨᱦᱮ ᱵᱟᱨᱦᱮ ᱛᱮ᱾ ᱟᱨ ᱨᱚᱠᱚᱡ ᱦᱚᱸ ᱵᱟᱠᱚ ᱧᱟᱢᱚᱜ ᱠᱟᱱᱟ, ᱟᱹᱰᱤ ᱠᱚᱢ ᱞᱮ ᱧᱟᱢ ᱠᱟᱜ ᱠᱚᱣᱟ ᱱᱩᱠᱩ ᱢᱟᱹᱥᱤ᱾ ᱮᱠᱮᱱ ᱞᱮ ᱡᱚᱵᱮ ᱵᱟᱲᱟᱭ ᱠᱟᱱᱟ ᱤᱱᱟᱹᱜᱮ᱾ हम इधर पे हैं। आओ, आओ इधर। ᱛᱤᱱᱟᱹᱜ ᱜᱚ ᱚᱱᱛᱮ ᱠᱚ ᱧᱟᱢᱚᱜ ᱠᱟᱱ ᱛᱟᱦᱮᱸ ᱜᱮᱭᱟ? चार चार क्या है? ᱦᱮᱸ, ᱫᱮᱞᱟ᱾ मम्मी, हाँ। चार क्या है? नहीं। ᱟᱫᱚᱧ ᱛᱩᱫ ᱠᱟᱹᱛᱤᱧᱟ, ᱱᱩᱠᱩ ᱜᱤᱫᱽᱨᱟᱹ ᱫᱚ ᱫᱟᱜ ᱨᱮᱠᱚ ᱪᱟᱰᱚᱭᱮᱱ ᱛᱟᱞᱮᱭᱟ᱾ ᱟᱨᱦᱚᱸ ᱱᱚᱛᱮ ᱫᱚ ᱛᱷᱚᱲᱟ ᱥᱟᱯᱷᱟ ᱧᱚᱜ ᱫᱟᱜ ᱜᱮᱭᱟ᱾ ᱟᱨ ᱱᱟᱱᱤ ᱟᱢᱟ ᱫᱚ ᱠᱩᱞᱥᱤ ᱨᱮ ᱫᱮᱡ ᱮᱱ ᱛᱟᱞᱮᱭᱟ᱾ ᱦᱟᱹᱱᱤ ᱢᱟᱢᱩᱭ ᱟᱹᱜᱩ ᱛᱚᱨᱟ ᱠᱟᱜ ᱠᱩᱞᱥᱤ᱾ ᱞᱟᱸᱜᱟᱭᱮᱱᱟᱢ ᱜᱚ? ᱦᱮᱸ? ᱡᱤᱨᱟᱹᱣ ᱞᱮᱱᱜᱤᱧ᱾ ᱟᱨ ᱮᱱᱟᱱ ᱫᱚ ᱥᱮ ᱦᱟᱱᱮ ᱦᱟᱱᱛᱮ ᱞᱮ ᱥᱟᱵᱮᱫ ᱠᱚ ᱛᱟᱦᱮᱱᱟ ᱨᱚᱠᱚᱡ᱾ ᱱᱤᱛᱚᱜ ᱫᱚ ᱱᱚᱛᱮ ᱞᱮ ᱦᱮᱡ ᱮᱱᱟ, ᱦᱟᱱᱤ ᱦᱟᱱᱛᱮ ᱢᱟᱢᱩ ᱦᱚᱸᱭ ᱪᱟᱞᱟᱜ ᱠᱟᱱᱟ ᱦᱟᱹᱱᱤ᱾ ᱟᱨ ᱥᱮ ᱩᱱᱟᱹᱜ ᱫᱚ ᱵᱟᱞᱮ ᱧᱟᱢ ᱞᱮᱫ ᱠᱚᱣᱟ ᱨᱚᱠᱚᱡ᱾ ᱛᱤᱦᱤᱧ ᱦᱟᱹᱠᱩ ᱠᱚ ᱜᱚᱡ ᱟᱠᱟᱫ ᱠᱚᱣᱟ ᱛᱚ, ᱟᱫᱚ ᱯᱩᱨᱟᱹ ᱤᱭᱟᱹ ᱜᱮᱭᱟ, ᱪᱮᱫ ᱠᱚ ᱢᱮᱱᱟ, ᱵᱟᱠᱚ ᱧᱟᱢᱚᱜ ᱠᱟᱱᱟ, ᱞᱤᱰᱟᱣ ᱠᱟᱜᱼᱟ ᱠᱚ ᱯᱩᱨᱟᱹ ᱦᱚᱲ᱾ ᱮᱱᱟᱱ ᱥᱮᱛᱟᱜ ᱠᱷᱚᱡ ᱠᱚ ᱥᱟᱥᱟᱵ ᱠᱟᱱᱟ ᱛᱚ, ᱟᱞᱮ ᱢᱟ ᱵᱮᱥ ᱥᱚᱢᱚᱭ ᱪᱮᱫ ᱦᱚᱸ ᱵᱟᱞᱮ ᱧᱟᱢ ᱞᱮᱫᱟ ᱟᱞᱮ ᱫᱚ᱾ ᱟᱨ ᱱᱩᱠᱩ ᱜᱤᱫᱽᱨᱟᱹ ᱫᱚ ᱯᱩᱨᱟᱹ ᱮᱠᱫᱚᱢ ᱨᱟᱹᱥᱠᱟᱹ ᱫᱟᱜ ᱨᱮᱠᱚ ᱪᱟᱰᱚ ᱵᱟᱲᱟᱭ ᱠᱟᱱᱟ᱾ ᱜᱮᱭᱟ᱾ ᱟᱨ ᱵᱟᱹᱵᱩ ᱫᱚ ᱥᱮ ᱯᱩᱨᱟᱹ ᱞᱟᱦᱟ ᱵᱚᱪᱷᱚᱨ ᱵᱟᱝ ᱥᱩᱭᱢᱤᱝ ᱠᱚᱥᱴᱤᱭᱩᱢ ᱤᱧ ᱦᱟᱛᱟᱣ ᱟᱫᱮ ᱛᱟᱦᱮᱱᱟ, ᱛᱚ ᱚᱱᱟ ᱠᱚᱭ ᱟᱹᱜᱩ ᱛᱚᱨᱟ ᱠᱟᱜᱼᱟ᱾ ᱦᱮᱸ, ᱴᱷᱤᱠ ᱜᱮᱭᱟ᱾ ᱴᱷᱤᱠ ᱜᱮᱭᱟ᱾ ᱚ, ᱢᱟᱨᱟ ᱦᱩᱣᱟ, ᱢᱟᱨᱟ ᱦᱩᱣᱟ᱾ ᱵᱟᱭ ᱪᱤᱠᱟᱹ ᱩᱱᱤ ᱫᱚ ᱚᱱᱛᱮ ᱜᱮ ᱪᱤᱠᱟᱹᱭ᱾ ᱦᱮᱸ᱾ ᱡᱟᱢ ᱯᱤᱞᱚᱜ ᱠᱟᱱ ᱫᱚ᱾ ᱚᱠᱚᱭ ᱵᱟᱹᱫᱩ ᱛᱤᱱᱟᱹᱜ ᱮᱢ ᱧᱟᱢ ᱠᱮᱫ ᱠᱚᱣᱟ? ᱚᱠᱚᱭ ᱠᱚᱨᱮ? ᱱᱚᱛᱮ ᱱᱚᱣᱟᱴᱟᱜ ᱜᱷᱟᱴ ᱨᱮ ᱱᱩᱠᱩᱭ ᱧᱟᱢ ᱠᱟᱜ ᱠᱚᱣᱟ ᱫᱤᱫᱤ᱾ ᱛᱷᱚᱲᱟ ᱜᱟᱱ᱾ ᱛᱷᱚᱲᱟ ᱜᱟᱱ᱾ ᱟᱨᱦᱚᱸ ᱢᱮᱱᱟᱜ ᱠᱚᱣᱟ᱾ ᱟᱨ ᱟᱹᱰᱤ ᱵᱟᱠᱟ ᱱᱚᱣᱟ ᱜᱟᱰᱟ ᱫᱚ ᱜᱤᱛᱤᱞ ᱜᱟᱰᱟ ᱠᱟᱱᱟ, ᱢᱚᱡᱽ ᱜᱮ ᱟᱹᱭᱠᱟᱹᱜ ᱠᱟᱱᱟ᱾ ᱮᱭ, ᱛᱩᱢ ᱞᱳᱜ ᱱᱟ᱾ ᱟᱨ ᱵᱟᱹᱵᱩ ᱢᱟ ᱚᱱᱟ ᱢᱩ ᱨᱮ ᱞᱟᱜᱟᱣ ᱞᱮᱫᱟ᱾ ᱚᱱᱟ ᱫᱚ ᱵᱮᱴᱟ ᱥᱩᱭᱢᱤᱝ ᱯᱩᱞ ᱨᱮᱠᱚ ᱞᱟᱜᱟᱣᱟ, ᱜᱟᱰᱟ ᱫᱚ ᱵᱟᱝ᱾ ᱟᱨ ᱦᱮᱞᱮᱱᱟ ᱫᱚ ᱰᱷᱮᱵᱮᱡ ᱛᱷᱟᱠᱟᱣ ᱠᱟᱱᱟ ᱱᱚᱱᱛᱮ ᱨᱮ᱾ ᱟᱵᱟᱨ ᱵᱟᱰᱟᱭ ᱠᱟᱱᱟᱢ ᱦᱮᱞᱮᱱᱟ? ᱵᱟᱰᱟᱭ ᱠᱟᱱ ᱜᱮᱭᱟᱢ? ᱵᱟᱰᱟᱭ ᱠᱟᱱ ᱜᱮᱭᱟᱢ ᱰᱷᱮᱵᱮᱡ? ᱦᱮᱸ᱾ ᱢᱟ ᱟᱵᱮᱱ ᱦᱚᱸ ᱰᱷᱮᱵᱮᱡ ᱵᱮᱱ᱾ ᱫᱟᱜ ᱦᱚᱸ ᱠᱚᱢ ᱧᱚᱜ ᱜᱮᱭᱟ᱾ उसको भी रख दो बेटा, खराब हो जाएगा बेकार में। वो नहीं मिलेगा, ᱟᱹᱛᱩᱭᱮᱱ ᱛᱟᱭᱟ ᱪᱮᱫ ᱪᱚ᱾ ᱛᱚ ᱢᱤᱫ ᱡᱷᱚᱞᱟ ᱫᱚ ᱵᱟᱝ, ᱛᱟᱞᱟ ᱡᱷᱚᱞᱟ ᱠᱷᱚᱡ ᱦᱚᱸ ᱠᱚᱢ ᱞᱮ ᱧᱟᱢ ᱠᱮᱫ ᱠᱚᱣᱟ᱾ ᱞᱟᱦᱟ ᱨᱮ ᱦᱮᱡ ᱞᱮᱱᱠᱷᱟᱡ ᱫᱚᱠᱚ ᱧᱟᱢ ᱠᱚᱣᱟ ᱥᱮ ᱪᱮᱫ? ᱱᱤᱛᱚᱜ ᱫᱚ ᱯᱩᱨᱟᱹ ᱦᱟᱞᱟᱝ ᱪᱟᱵᱟ ᱧᱚᱜ ᱠᱮᱫ ᱠᱚᱣᱟ ᱠᱚ ᱦᱚᱲ ᱫᱚ᱾ ᱥᱮᱛᱟᱜ ᱵᱮᱲᱟ ᱨᱮ ᱠᱷᱟᱡ ᱫᱚ᱾ ᱦᱮᱸ᱾ ᱦᱮᱸ, ᱵᱟᱨᱦᱮ ᱠᱷᱚᱱ ᱠᱚ ᱦᱤᱡᱩᱜ ᱠᱟᱱᱟ ᱚᱣᱟᱨ ᱞᱟᱹᱜᱤᱫ, ᱵᱟᱝ? ᱵᱟᱠᱷᱟᱡ ᱫᱚ ᱵᱟᱨᱦᱮ ᱨᱮ ᱵᱚᱱᱫᱷᱩ ᱠᱚ ᱱᱤᱭᱟᱹ ᱟᱰᱮ ᱯᱟᱥᱮ ᱵᱚᱞᱮ᱾ ᱜᱚᱴᱟ᱾ ᱦᱮᱸ᱾ ᱴᱷᱤᱠ ᱜᱮᱭᱟ, ᱢᱟ ᱛᱚᱵᱮ ᱥᱮᱱ ᱦᱟᱛᱟᱲᱚᱜ ᱢᱮ, ᱦᱳᱭ᱾ जाएंगे। कहाँ पे डिनर पे? डिनर कहाँ पे करेंगे? नानी के पास। भूख लग रही है? चलो, अच्छा, चलो। ᱦᱟᱹᱱᱤ ᱫᱚ ᱞᱟᱸᱜᱟᱭᱮᱱ ᱛᱟᱞᱮᱭᱟ, ᱩᱱᱤ ᱠᱩᱲᱤ ᱫᱚ ᱰᱷᱮᱨ ᱢᱟᱪᱷᱟ ᱤᱭᱟᱹ ᱠᱮᱫ ᱠᱚᱣᱟᱭ, ᱦᱟᱞᱟᱝ ᱠᱮᱫ ᱠᱚᱣᱟᱭ, ᱚᱱᱟᱛᱮ᱾ ᱵᱟᱹᱲᱤᱡ ᱮᱱᱟ? ᱴᱩᱠᱨᱟᱹᱭᱮᱱ ᱛᱟᱢᱟ? ᱪᱚᱞᱚ, ᱮᱴᱟᱜ ᱵᱚ ᱦᱟᱛᱟᱣᱟ᱾ ᱟᱨ ᱢᱚᱥᱤ ᱫᱚ ᱞᱚᱦᱚᱫ ᱠᱤᱪᱨᱤᱡ ᱮ ᱫᱤᱯᱤᱞ ᱠᱮᱫ ᱛᱟᱞᱮᱭᱟ᱾ ᱱᱩᱭ ᱫᱟᱲᱮ ᱠᱩᱲᱤ ᱠᱟᱱᱟ᱾ ᱱᱚᱣᱟ ᱠᱩᱨᱥᱤ ᱴᱷᱤᱠ ᱜᱮᱭᱟ ᱵᱟᱝ? ᱦᱚᱸ, ᱚᱱᱠᱟ ᱡᱟᱦᱟᱸ ᱥᱮᱫ ᱨᱮᱜᱮᱢ ᱡᱤᱨᱟᱹᱣ ᱮᱱᱟ᱾ ᱦᱟᱛᱟᱣ ᱦᱩᱭᱩᱜᱼᱟ᱾ ᱚᱱᱠᱟ ᱥᱟᱱᱴᱷᱟᱜ ᱠᱟᱱᱟ ᱢᱚᱡᱽ ᱜᱮ᱾ ᱥᱮᱢᱤ ᱫᱤᱫᱤ ᱦᱚᱸ ᱥᱠᱩᱞ ᱠᱩᱲᱤ ᱞᱮᱠᱟᱭ ᱢᱚᱰᱷᱟᱭᱮᱱᱟ ᱱᱤᱛᱚᱜ ᱫᱚ ᱵᱮᱜᱽ ᱜᱚᱜ ᱠᱟᱛᱮ᱾ ᱜᱟᱰᱟ ᱛᱮ ᱥᱠᱩᱞᱚᱜ ᱦᱮᱡ ᱠᱟᱱᱟ ᱦᱟᱝ ᱥᱮᱢᱤ ᱫᱤᱫᱤ? ᱪᱮᱫ ᱵᱟᱹᱵᱩ ᱵᱟᱹᱜᱤᱭᱟᱜ ᱠᱟᱱᱟ? ᱪᱟᱵᱟ ᱥᱟᱯᱷᱟᱭᱮᱱᱟ, ᱫᱮᱞᱟ᱾ ᱱᱤᱛᱚᱜ ᱫᱚ ᱱᱚᱸᱰᱮ ᱞᱮ ᱨᱟᱠᱟᱵᱚᱜᱼᱟ ᱟᱹᱰᱤ ᱫᱟᱨᱟᱝ᱾ ᱟᱨ ᱥᱮ ᱯᱩᱨᱟᱹ ᱨᱟᱹᱥᱠᱟᱹ ᱠᱟᱛᱮ ᱞᱮ ᱦᱮᱡ ᱞᱮᱱᱟ᱾ ᱟᱹᱰᱤ ᱢᱚᱡᱽ ᱦᱟᱸᱜ ᱨᱚᱠᱚᱡ ᱞᱮ ᱚᱣᱟᱨ ᱠᱚᱣᱟ, ᱢᱤᱫ ᱵᱟᱹᱞᱴᱤᱱ ᱦᱟᱸᱜ ᱠᱚ ᱧᱟᱢᱚᱜᱼᱟ᱾ ᱥᱮᱛᱟᱜ ᱠᱷᱚᱡ ᱦᱚᱲ ᱠᱚ ᱚᱣᱟᱨᱮᱫ ᱠᱚᱣᱟ ᱥᱮ ᱱᱚᱸᱰᱮ ᱦᱚᱸ, ᱦᱟᱹᱠᱩ ᱠᱚ ᱜᱚᱡᱮᱫ ᱠᱚᱣᱟ, ᱚᱣᱟᱨᱮᱫ ᱠᱚᱣᱟ ᱠᱚ, ᱫᱟᱜ ᱦᱚᱸ ᱯᱩᱨᱟᱹ ᱢᱟᱹᱭᱞᱟᱹᱣ ᱠᱟᱱᱟ ᱱᱚᱸᱰᱮ᱾ ᱟᱨ ᱦᱟᱱᱟ ᱰᱮᱢ ᱴᱷᱮᱡ ᱦᱚᱸ ᱫᱟᱜ ᱦᱚᱸᱠᱚ ᱯᱷᱩᱲ ᱠᱟᱫᱟ, ᱫᱟᱜ ᱦᱚᱸ ᱵᱟᱹᱱᱩᱜᱼᱟ ᱦᱟᱱᱟ ᱟᱲᱮ ᱨᱮᱦᱚᱸ᱾ ᱟᱫᱚ ᱟᱹᱰᱤ ᱠᱚᱢ ᱞᱮ ᱧᱟᱢ ᱠᱮᱫ ᱠᱚᱣᱟ᱾ ᱟᱫᱚ ᱜᱤᱫᱽᱨᱟᱹ ᱠᱚ ᱨᱟᱹᱥᱠᱟᱹᱭᱮᱱᱟ, ᱰᱟᱹᱵᱽᱨᱟᱹ ᱞᱮᱴᱮ ᱯᱮᱴᱮᱭᱮᱱᱟ ᱠᱚ ᱯᱩᱨᱟᱹ ᱫᱟᱜ ᱨᱮ, ᱞᱚᱥᱚᱫ ᱞᱚᱥᱚᱫ ᱫᱟᱜ ᱨᱮ᱾ ᱱᱤᱛᱚᱜ ᱫᱚ ᱨᱩᱣᱟᱹᱲᱚᱜ ᱠᱟᱱᱟᱞᱮ, ᱱᱟᱱᱟ ᱛᱟᱹᱠᱤᱱ ᱫᱚᱠᱤᱱ ᱨᱩᱣᱟᱹᱲ ᱞᱟᱦᱟᱭᱮᱱᱟ᱾ ᱟᱨ ᱱᱤᱛᱚᱜ ᱫᱚ ᱚᱲᱟᱜ ᱞᱮ ᱦᱮᱡ ᱮᱱᱟ, ᱛᱚ ᱞᱚᱥᱚᱫ ᱨᱮ ᱪᱟᱰᱩ ᱪᱟᱰᱩ ᱛᱮ ᱯᱩᱨᱟᱹ ᱞᱮ ᱯᱩᱸᱰ ᱪᱟᱵᱟᱣ ᱠᱟᱱᱟ᱾ ᱛᱚ ᱥᱩᱱᱩᱢ ᱠᱚ ᱚᱡᱚᱜ ᱵᱟᱲᱟᱭ ᱦᱩᱭᱩᱜ᱾ तुमको बड़ी मजा आया। ᱟᱫᱚ ᱱᱚᱛᱮ ᱠᱚᱭᱚᱜ ᱠᱟᱛᱮ ᱨᱚᱲ ᱢᱮ ᱥᱮ, ᱢᱳᱵᱟᱭᱤᱞ ᱜᱮ ᱚᱱᱠᱟ᱾ बड़ी मजा आया ही ᱠᱟᱱᱟ᱾ दीदी, तुमको मजा आया? हाँ, बहुत मजा आया। बहुत मजा आया दीदी को भी। ᱞᱚᱥᱚᱫ ᱨᱮᱞᱮ ᱪᱟᱰᱩ ᱵᱟᱲᱟᱭᱮᱱᱟ ᱯᱩᱨᱟᱹ, ᱫᱟᱜ ᱠᱚ ᱯᱩᱨᱟᱹ ᱠᱚ ᱞᱚᱥᱚᱫ ᱠᱟᱫᱟ ᱦᱟᱸᱜ᱾ क्या, किसको पप्पी दे रहे हो तुम? क्या? क्या? ᱯᱟᱜ ᱯᱟᱜ ᱯᱚᱜ ᱯᱚᱜ ᱠᱟᱱᱟᱭ᱾ ᱟᱨ ᱱᱟᱱᱟ ᱛᱟᱹᱠᱤᱱ ᱢᱟ ᱯᱩᱨᱟᱹ ᱠᱤᱱ ᱤᱭᱟᱹ ᱠᱟᱫᱟ, ᱠᱟᱹᱢᱤ ᱛᱷᱟᱠᱟᱣ ᱠᱟᱱᱟ ᱟᱞᱮ ᱵᱟᱠᱷᱨᱟ ᱛᱮ᱾ ᱫᱟᱠᱟᱭ ᱫᱟᱹᱠᱤᱱ, ᱪᱟ ᱠᱚᱠᱤᱱ ᱞᱚᱞᱚ ᱠᱟᱫᱟ ᱱᱤᱛᱚᱜ ᱫᱚ᱾ ᱟᱨ ᱟᱞᱮ ᱫᱚᱞᱮ ᱟᱨᱟᱢ ᱠᱟᱱᱟ, ᱠᱷᱟᱹᱞᱤ ᱡᱚᱢ ᱞᱟᱹᱜᱤᱫ ᱞᱮ ᱦᱮᱡ ᱟᱠᱟᱱᱟ᱾ ᱛᱚ ᱦᱮᱞᱮᱱᱟ ᱵᱤᱴᱤ ᱤᱧ ᱜᱮ ᱟᱹᱜᱩ ᱞᱟᱦᱟ ᱠᱟᱫᱤᱧᱟ, ᱱᱚᱜᱼᱚᱭ ᱱᱚᱣᱟ ᱦᱮᱞᱮᱱᱟᱭ ᱟᱹᱜᱩᱣᱟᱹᱧ ᱠᱟᱱᱟ᱾ ᱵᱟᱹᱵᱩ, ᱱᱚᱣᱟ ᱜᱮᱞᱟᱝ ᱡᱚᱢᱟ᱾ ᱡᱚᱢ ᱦᱚᱪᱚᱭᱮᱫ ᱞᱮᱭᱟ ᱱᱟᱱᱟ ᱫᱚ, ᱟᱭᱢᱟᱭ ᱟᱹᱜᱩ ᱠᱟᱜᱼᱟ ᱠᱩᱢᱟᱹᱝ᱾ हमको तो निमकी चाहिए। ᱩᱱᱤ ᱫᱚ ᱱᱤᱢᱠᱤ ᱪᱟᱦᱤᱭᱮ ᱢᱟ᱾ ᱟᱨᱦᱚᱸ ᱠᱤᱱ ᱫᱟᱠᱟᱣ ᱠᱟᱜᱼᱟ, ᱱᱚᱣᱟ ᱫᱚ ᱟᱹᱫᱷᱤ ᱦᱩᱭᱩᱜᱼᱟ᱾ ᱵᱚᱦᱩᱛ ᱴᱮᱥᱴᱤ ᱵᱟᱹᱵᱩ᱾ ᱵᱟᱹᱵᱩ ᱵᱚᱦᱩᱛ ᱱᱚᱝᱠᱟ ᱠᱟᱛᱮ ᱡᱚᱢᱮᱫ ᱠᱟᱱ᱾ ᱨᱮᱸᱜᱮᱡ ᱦᱚᱸ ᱨᱮᱸᱜᱮᱡ ᱤᱫᱤ ᱛᱟᱦᱮᱸ ᱠᱟᱱᱟ᱾ हमको चावल भी खाना। हाँ, अभी तुरंत। थोड़ा देर बाद। हाँ, बिल्ली। कम है, कम। खत्म हो गया, हम भी लेते हैं थोड़ा सा। हाँ। शेयर करो। तुम तो और थोड़ा लो, इतना कम नहीं है। ᱚᱱᱛᱮ ᱨᱮ ᱢᱚᱥᱤ ᱫᱚ ᱚᱛ ᱨᱮ ᱫᱩᱲᱩᱵ ᱮᱱ ᱛᱟᱞᱮᱭᱟ᱾ सिमी दीदी। ᱚᱛ ᱨᱮᱫᱚ ᱵᱟᱝ, ᱯᱤᱸᱰᱟᱹ ᱨᱮ᱾ ᱟᱨ ᱱᱩᱠᱩ ᱜᱤᱫᱽᱨᱟᱹ ᱫᱚ ᱱᱚᱛᱮ ᱨᱮ, ᱦᱟᱱᱛᱮ ᱠᱩᱞᱦᱤ ᱨᱮ ᱜᱤᱫᱽᱨᱟᱹ ᱠᱚ ᱜᱟᱛᱮᱜ ᱠᱟᱱᱟ ᱥᱮ, ᱩᱱᱠᱩ ᱠᱚ ᱠᱚᱭᱚᱜ ᱟᱠᱟᱫ ᱠᱚᱣᱟ᱾ ᱟᱯᱮ ᱫᱚ ᱵᱟᱯᱮ ᱜᱟᱛᱮᱜ ᱠᱟᱱᱟ ᱵᱮᱴᱟ? ᱟᱯᱮ ᱦᱚᱸ ᱜᱟᱛᱮᱜ ᱯᱮ ᱫᱩ᱾ ᱩᱱᱠᱩ ᱠᱚ ᱮᱱᱮᱡ ᱛᱟᱠᱚ ᱠᱟᱱᱟ ᱩᱱᱠᱩ ᱜᱤᱫᱽᱨᱟᱹ᱾ ᱚᱠᱟ ᱞᱮᱠᱟ ᱠᱚ ᱵᱟᱰᱟᱭ ᱠᱟᱱᱟ ᱵᱟᱹᱵᱩ, ᱦᱮᱸ? ᱟᱯᱮ ᱯᱮ ᱵᱟᱰᱟᱭ ᱜᱮᱭᱟ? ᱦᱟᱱᱮ᱾ ᱠᱷᱟᱹᱞᱤ ᱠᱚ ᱠᱚᱭᱚᱜ ᱠᱟᱜ ᱱᱩᱠᱩ ᱫᱚ᱾ ᱳᱦᱳ, ᱩᱱᱤ ᱢᱟᱭ ᱜᱩᱲᱫᱟᱹᱣᱮᱱ᱾ बाबू कितना मजे में रहता है ये लोग, नहीं? है ना? और तुम लोग केवल मोबाइल देखते रहता है। ᱜᱚᱴᱟ ᱠᱚ ᱜᱟᱛᱮ ᱛᱷᱟᱠᱟᱣ ᱠᱟᱱᱟ ᱜᱤᱫᱽᱨᱟᱹ ᱚᱱᱛᱮ ᱨᱮ᱾ ᱫᱤᱫᱤ ᱦᱚᱸ ᱵᱟᱹᱞᱩᱝ ᱠᱟᱱᱟ ᱱᱚᱜᱼᱚᱭ᱾ ᱟᱨ ᱤᱱᱠᱟ ᱡᱚᱢ ᱵᱟᱲᱟᱭ ᱵᱟᱲᱟᱭ ᱛᱮᱜᱮ ᱟᱹᱭᱩᱵ ᱮᱱᱟ᱾ ᱟᱨ ᱱᱤᱛᱚᱜ ᱫᱚᱞᱮ ᱢᱚᱦᱰᱟᱜ ᱠᱟᱱᱟ᱾ ᱯᱩᱨᱟᱹ ᱠᱤᱱ ᱡᱚᱢ ᱦᱚᱪᱚ ᱠᱮᱫ ᱞᱮ ᱱᱟᱱᱟ ᱛᱟᱹᱠᱤᱱ᱾ ᱛᱷᱚᱲᱟ ᱫᱤᱱ ᱱᱚᱰᱮ ᱤᱭᱟᱹ ᱫᱤᱫᱤ ᱛᱟᱠᱚ ᱴᱷᱮᱱ ᱛᱟᱦᱮᱸ ᱛᱟᱦᱮᱸ ᱛᱮᱜᱮ ᱤᱧ ᱟᱹᱭᱠᱟᱹᱣ ᱠᱟᱱᱟ ᱢᱚᱴᱟ ᱧᱚᱜ ᱱᱟᱹᱧ ᱥᱮ ᱪᱮᱫ᱾ ᱰᱚᱵᱚᱞ ᱪᱤᱠ ᱵᱮᱱᱟᱣ ᱮᱱᱟ᱾ ᱟᱵᱚ ᱩᱱᱤ ᱴᱟᱜ ᱫᱚ ᱦᱚᱵᱚᱨᱮᱢ ᱦᱳᱭ᱾ ᱛᱚ ᱪᱚᱞᱚ, ᱛᱮᱦᱮᱧᱟᱜ ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ ᱦᱳᱭ᱾ ᱛᱚ ᱢᱟ ᱛᱚᱵᱮ ᱡᱚᱛᱚ ᱠᱚ ᱡᱚᱦᱟᱨ ᱜᱮ᱾